ᱦᱚᱯᱚᱱ ᱢᱟᱹᱭ᱾ ᱫᱟᱫᱟ᱾ ᱪᱮᱫ ᱚᱱᱠᱟ ᱠᱟᱨᱟᱡᱽ ᱞᱮᱠᱟ ᱵᱮᱵᱷᱟᱣ ᱠᱟᱛᱮ ᱫᱚ ᱟᱢ ᱫᱚᱢ ᱦᱚᱦᱚᱭᱮᱫ ᱛᱟᱦᱮᱱ? ᱚᱱᱠᱟ ᱫᱚ ᱪᱮᱫ ᱦᱚᱸ ᱵᱟᱹᱧ ᱵᱮᱵᱷᱟᱜ ᱠᱟᱱᱟ ᱫᱟᱫᱟ᱾ ᱟᱢ ᱞᱟᱹᱜᱤᱫ ᱫᱟᱠᱟᱧ ᱟᱹᱜᱩ ᱟᱠᱟᱫᱼᱟ᱾ ᱨᱮᱸᱜᱮᱡ ᱛᱮ ᱥᱤᱭᱳᱜ ᱮᱢ ᱦᱮᱡ ᱟᱠᱟᱱᱟ ᱥᱮ, ᱚᱱᱟ ᱠᱷᱟᱹᱛᱤᱨ ᱟᱢ ᱞᱟᱹᱜᱤᱫ ᱫᱟᱠᱟ ᱫᱤᱯᱤᱞ ᱠᱟᱛᱮᱧ ᱦᱮᱡ ᱟᱠᱟᱱᱟ᱾ ᱮ ᱦᱚᱯᱚᱱ ᱢᱟᱹᱭ, ᱟᱢ ᱫᱚ ᱮᱱᱟᱝ ᱥᱮᱛᱟᱜ ᱠᱷᱚᱱ 5 ᱴᱟᱠᱟ ᱵᱤᱥᱠᱩᱴ ᱡᱚᱢ ᱠᱟᱛᱮ ᱜᱩᱨᱤᱡ ᱫᱤᱯᱤᱞ ᱨᱮᱜᱮ ᱢᱮᱱᱟᱢᱟ᱾ ᱫᱟᱫᱟ᱾ ᱚᱱᱟᱛᱤᱧ ᱢᱮᱛᱟᱢ ᱠᱟᱱᱟ, ᱟᱢ ᱵᱟᱲᱮ ᱡᱚᱢ ᱞᱮᱢ ᱥᱮ᱾ ᱟᱨ ᱱᱚᱝᱠᱟᱱ ᱨᱮᱸᱜᱮᱡ ᱛᱮᱛᱟᱝ ᱠᱚᱫᱚ ᱱᱩᱭ ᱟᱢ ᱫᱟᱫᱟ ᱫᱚ ᱟᱹᱰᱤ ᱥᱮᱫᱟᱭ ᱠᱷᱚᱱᱮ ᱧᱮᱞ ᱟᱹᱜᱩ ᱟᱠᱟᱫᱼᱟ᱾ ᱵᱟᱝᱟ ᱫᱟᱫᱟ, ᱤᱧ ᱫᱚ ᱟᱢᱟᱜ ᱪᱮᱫ ᱠᱟᱛᱷᱟ ᱵᱟᱹᱧ ᱟᱸᱡᱚᱢᱟ᱾ ᱮ ᱫᱟᱫᱟ, ᱟᱹᱰᱤ ᱡᱳᱨ ᱵᱤᱞᱚᱢᱚᱜ ᱠᱟᱱᱟ᱾ ᱪᱚᱞᱚ ᱥᱮ, ᱪᱚᱞᱚ ᱞᱚᱜᱚᱱ ᱫᱟᱠᱟ ᱡᱚᱢ ᱜᱚᱫ ᱢᱮ᱾ ᱮᱢ ᱜᱚᱫ ᱢᱮ, ᱪᱚᱞᱚ, ᱪᱚᱞᱚ ᱫᱟᱫᱟ᱾ ᱟᱪᱪᱷᱟ, ᱦᱚᱯᱚᱱ ᱢᱟᱹᱭ᱾ ᱪᱮᱫ? ᱠᱟᱹᱴᱤᱡ ᱤᱧᱟᱹᱜ ᱠᱟᱛᱷᱟᱢ ᱟᱸᱡᱚᱢᱟ? ᱪᱮᱫ ᱠᱟᱛᱷᱟᱧ ᱟᱸᱡᱚᱢᱟ? ᱟᱪᱪᱷᱟ, ᱦᱚᱯᱚᱱ ᱢᱟᱹᱭ᱾ ᱦᱮᱸ? ᱟᱞᱟᱝᱟᱜ ᱢᱟᱢᱚ ᱚᱲᱟᱜ ᱨᱮᱢᱟ ᱠᱟᱠᱟ ᱛᱤᱠᱤᱱ ᱫᱟᱠᱟ ᱜᱮ ᱵᱟᱭ ᱥᱟᱢᱵᱟᱣ ᱟᱠᱟᱫ ᱞᱟᱝᱟ᱾ ᱦᱮᱸ᱾ ᱟᱨ ᱩᱯᱟᱹᱥ ᱛᱮ ᱠᱟᱹᱢᱤ ᱵᱷᱮᱡᱟ ᱟᱠᱟᱫ ᱞᱟᱝᱟᱭ᱾ ᱟᱫᱚ ᱪᱤᱠᱟᱹᱭᱮᱱ ᱛᱮ? ᱢᱮᱱᱠᱷᱟᱱ ᱱᱚᱣᱟ ᱫᱟᱠᱟ ᱫᱚ ᱚᱠᱟ ᱠᱷᱚᱱᱮᱢ ᱟᱹᱜᱩ ᱟᱠᱟᱫᱼᱟ? ᱵᱟᱲᱟᱭᱟᱢ ᱫᱟᱫᱟ, ᱱᱚᱣᱟ ᱫᱟᱠᱟ ᱥᱮ ᱩᱱᱤ ᱰᱟᱠᱛᱟᱨ ᱵᱟᱹᱵᱩ ᱛᱟᱠᱚ ᱚᱲᱟᱜ ᱠᱷᱚᱱᱤᱧ ᱟᱹᱜᱩ ᱟᱠᱟᱫᱼᱟ᱾ ᱟᱨᱦᱚᱸᱢ ᱵᱟᱲᱟᱭᱟ ᱫᱟᱫᱟ, ᱤᱧ ᱫᱚ ᱩᱱᱠᱩ ᱚᱲᱟᱜ ᱨᱮᱜᱮᱧ ᱡᱚᱢ ᱛᱟᱨᱟ ᱟᱠᱟᱫᱼᱟ᱾ ᱪᱚᱞᱚ ᱫᱟᱫᱟ, ᱪᱚᱞᱚ᱾ ᱟᱹᱰᱤ ᱡᱳᱨᱮᱢ ᱵᱤᱞᱚᱢᱮᱜᱼᱟ, ᱫᱟᱠᱟᱧ ᱮᱢ ᱜᱚᱫ ᱟᱢᱟ᱾ ᱪᱚᱞᱚ ᱫᱟᱫᱟ, ᱪᱚᱞᱚ᱾ ᱦᱚᱯᱚᱱ ᱢᱟᱹᱭ᱾ ᱱᱚᱣᱟ ᱛᱤ ᱨᱮᱫᱚ ᱟᱞᱚᱢ ᱥᱟᱵᱤᱧᱟ ᱦᱚᱯᱚᱱ ᱢᱟᱹᱭ᱾ ᱟᱹᱰᱤ ᱡᱳᱨ ᱦᱟᱹᱥᱩᱧ ᱠᱟᱱᱟ ᱦᱚᱯᱚᱱ ᱢᱟᱹᱭ᱾ ᱫᱟᱫᱟ᱾ ᱢᱟᱥᱮ ᱧᱮᱞᱟ, ᱱᱚᱣᱟ ᱛᱤ ᱨᱮᱫᱚᱢ ᱪᱮᱠᱟ ᱟᱠᱟᱱᱟ? ᱦᱟᱭ ᱨᱮ ᱫᱟᱫᱟ, ᱱᱚᱣᱟ ᱵᱟᱱᱟᱨ ᱛᱤ ᱛᱮ, ᱱᱚᱣᱟ ᱵᱟᱱᱟᱨ ᱛᱤ ᱛᱟᱞᱠᱟ ᱨᱮ ᱯᱷᱚᱴᱠᱟ ᱛᱮ ᱢᱟᱭᱟᱢ ᱪᱟᱯᱟ ᱟᱠᱟᱱ ᱛᱟᱢᱟ᱾ ᱮ ᱫᱟᱫᱟ, ᱥᱟᱹᱨᱤ ᱥᱟᱹᱨᱤ ᱞᱟᱹᱭ ᱢᱮᱥᱮ, ᱱᱚᱣᱟ ᱫᱚ ᱟᱢ ᱠᱟᱹᱢᱤ ᱠᱟᱹᱢᱤ ᱛᱮ ᱯᱷᱚᱴᱠᱟ ᱟᱠᱟᱱᱟ ᱥᱮ? ᱞᱟᱹᱭ ᱢᱮ ᱫᱟᱫᱟ, ᱱᱚᱣᱟ ᱠᱚᱫᱚ ᱡᱚᱛᱚ ᱠᱟᱹᱢᱤ ᱠᱟᱹᱢᱤ ᱛᱮ ᱯᱷᱚᱴᱠᱟ ᱢᱟᱭᱟᱢ ᱟᱠᱟᱱᱟ ᱥᱮ? ᱦᱳᱭ ᱦᱚᱯᱚᱱ ᱢᱟᱹᱭ, ᱱᱚᱣᱟ ᱠᱚᱫᱚ ᱥᱟᱱᱟᱢ ᱠᱟᱹᱢᱤ ᱠᱟᱹᱢᱤ ᱛᱮᱜᱮ ᱯᱷᱚᱴᱠᱟ ᱢᱟᱭᱟᱢ ᱪᱟᱵᱟ ᱟᱠᱟᱱᱟ ᱦᱚᱯᱚᱱ ᱢᱟᱹᱭ᱾ ᱴᱷᱤᱠ ᱜᱮᱭᱟ ᱫᱟᱫᱟ, ᱟᱢ ᱜᱮᱥᱮ ᱟᱢᱟᱜ ᱛᱤ ᱛᱮ ᱵᱟᱢ ᱡᱚᱢ ᱫᱟᱲᱮᱭᱟᱜᱼᱟ, ᱢᱮᱱᱠᱷᱟᱱ ᱛᱮᱦᱮᱧ ᱫᱚ ᱱᱩᱭ ᱟᱢᱤᱡ ᱢᱤᱥᱨᱟ ᱟᱡᱟᱜ ᱛᱤ ᱛᱮ ᱫᱟᱠᱟᱭ ᱡᱚᱢᱟ᱾ ᱪᱚᱞᱚ ᱫᱟᱫᱟ᱾ ᱵᱟᱝᱟ ᱦᱚᱯᱚᱱ ᱢᱟᱹᱭ, ᱛᱟᱦᱮᱱᱚᱜ᱾ ᱪᱮᱫᱟᱜ? ᱤᱧ ᱛᱮᱜᱮ ᱱᱟᱦᱟᱜ ᱤᱧ ᱡᱚᱢᱟ᱾ ᱵᱟᱝᱟ, ᱤᱧ ᱫᱚ ᱟᱫᱚ ᱟᱢᱟᱜ ᱪᱮᱫ ᱠᱟᱛᱷᱟ ᱦᱚᱸ ᱵᱟᱹᱧ ᱟᱸᱡᱚᱢᱟ᱾ ᱤᱧᱤᱧ ᱢᱮᱛᱟᱢ ᱠᱟᱱᱟ ᱥᱮ, ᱪᱚᱞᱚ, ᱪᱚᱞᱚ ᱚᱸᱰᱮ ᱫᱩᱲᱩᱵ ᱜᱚᱫᱚᱜ ᱢᱮ, ᱤᱧᱟᱜ ᱛᱤ ᱛᱮ ᱫᱟᱠᱟᱧ ᱟᱡᱚ ᱜᱚᱫ ᱟᱢᱟ᱾ ᱳ ᱦᱚᱯᱚᱱ ᱢᱟᱹᱭ, ᱱᱩᱭ ᱟᱢ ᱫᱟᱫᱟ ᱱᱩᱱᱟᱹᱜ ᱮᱢ ᱥᱤᱵᱤᱞᱟᱭᱟ? ᱦᱚᱸ ᱫᱟᱫᱟ᱾ ᱱᱩᱱᱟᱹᱜ ᱮᱢ ᱜᱚᱨᱚᱡᱟᱭᱟ? ᱦᱚᱸ᱾ ᱛᱮᱦᱮᱧ ᱵᱟᱞᱮ ᱜᱤᱫᱽᱨᱟᱹ ᱞᱮᱠᱟ ᱟᱢᱟᱜ ᱛᱤ ᱛᱮ ᱫᱟᱠᱟᱢ ᱟᱡᱚᱣᱟᱹᱧᱟ? ᱫᱟᱫᱟ, ᱚᱠᱛᱚ ᱨᱮᱱᱟᱜ ᱥᱚᱢᱚᱭ ᱨᱮᱫᱚ ᱵᱚᱭᱦᱟ ᱢᱤᱥᱨᱟ ᱛᱟᱞᱟ ᱨᱮᱦᱚᱸ ᱱᱚᱝᱠᱟ ᱡᱚᱛᱚᱱ ᱡᱚᱯᱚᱛᱚᱱ ᱥᱩᱡᱳᱜᱽ ᱫᱚ ᱛᱟᱦᱮᱱ ᱜᱮᱭᱟ᱾ ᱚᱱᱟ ᱢᱮᱱᱛᱮ ᱪᱮᱫ ᱛᱮᱦᱮᱧ ᱤᱧᱟᱜ ᱛᱤ ᱛᱮ ᱫᱟᱠᱟ ᱵᱟᱢ ᱡᱚᱢᱟ? ᱮ ᱫᱟᱫᱟ᱾